ᱡᱚᱦᱟᱨ ᱫᱤᱥᱚᱢ ᱯᱮᱲᱟ, ᱱᱚᱣᱟ ᱦᱩᱭᱩᱜ ᱠᱟᱱᱟ ᱳᱰᱤᱥᱟ ᱢᱚᱭᱩᱨᱵᱷᱚᱸᱡᱽ ᱨᱮᱭᱟᱜ ᱴᱷᱟᱹᱠᱩᱨᱢᱩᱸᱰᱟᱹ ᱵᱞᱚᱠ ᱨᱮᱭᱟᱜ ᱟᱹᱛᱩ ᱠᱩᱞᱟᱹᱭᱡᱟᱹᱣ ᱟᱹᱛᱩ᱾ ᱛᱮᱦᱮᱧ ᱫᱚ ᱥᱤᱨᱯᱷᱟᱹ ᱥᱚᱲᱮ ᱦᱩᱭᱩᱜ ᱠᱟᱱᱟ᱾ ᱱᱚᱣᱟ ᱥᱤᱨᱯᱷᱟᱹ ᱥᱚᱲᱮ ᱨᱮ ᱛᱮᱦᱮᱧ ᱦᱟᱡᱟᱨ ᱦᱟᱡᱟᱨ ᱦᱚᱲ ᱵᱤᱦᱟᱨ, ᱵᱮᱝᱜᱚᱞ, ᱟᱥᱟᱢ, ᱩᱰᱤᱥᱟ, ᱡᱷᱟᱲᱠᱷᱚᱸᱰ ᱠᱚᱨᱮ ᱠᱷᱚᱱ ᱠᱚ ᱦᱮᱡ ᱟᱠᱟᱱᱟ᱾ ᱛᱚ ᱱᱚᱣᱟ ᱫᱚᱢᱮᱞ ᱫᱚᱢᱮᱞ ᱠᱚᱲᱟ ᱠᱩᱲᱤ ᱡᱤᱞ ᱫᱟᱠᱟ ᱦᱟᱛᱮ ᱠᱚ ᱥᱮᱴᱮᱨ ᱟᱠᱟᱱᱟ᱾ ᱛᱤᱥ ᱥᱩᱛᱤ ᱡᱚᱢ ᱧᱩ ᱦᱩᱭᱩᱜ ᱠᱟᱱᱟ᱾ ᱚᱱᱠᱟ ᱜᱮ ᱡᱷᱟᱲᱠᱷᱚᱸᱰ ᱫᱤᱥᱚᱢ ᱠᱷᱚᱱ ᱠᱤᱱ ᱦᱮᱡ ᱟᱠᱟᱱᱟ ᱢᱤᱫ ᱱᱮᱣᱛᱟ ᱯᱮᱲᱟ, ᱩᱱᱠᱤᱱ ᱴᱷᱮᱱ ᱵᱚᱱ ᱪᱟᱞᱟᱜᱼᱟ᱾ ᱢᱟᱹᱭ ᱡᱚᱦᱟᱨ᱾ ᱟᱹᱵᱤᱱ ᱚᱠᱟ ᱠᱷᱚᱱ ᱵᱤᱱ ᱦᱮᱡ ᱟᱠᱟᱱᱟ ᱞᱟᱹᱭ ᱵᱤᱱ? ᱡᱷᱟᱲᱠᱷᱚᱸᱰ ᱠᱷᱚᱱ᱾ ᱡᱷᱟᱲᱠᱷᱚᱸᱰ ᱠᱷᱚᱱ᱾ ᱛᱤᱱᱟᱹᱜ ᱨᱟᱹᱥᱠᱟᱹ ᱵᱩᱡᱷᱟᱹᱜ ᱠᱟᱱᱟ ᱱᱚᱰᱮ? ᱟᱹᱰᱤ ᱵᱷᱟᱜᱮ ᱵᱩᱡᱷᱟᱹᱜ ᱠᱟᱱᱟ ᱱᱤ᱾ ᱞᱟᱹᱭ ᱵᱤᱱ ᱟᱹᱵᱤᱱᱟᱜ ᱚᱱᱩᱵᱷᱚᱵ, ᱡᱷᱟᱲᱠᱷᱚᱸᱰ ᱫᱤᱥᱚᱢ ᱨᱮ ᱱᱚᱝᱠᱟ ᱦᱩᱭᱩᱜᱼᱟ ᱪᱮ ᱵᱟᱝ? ᱟᱫᱚ ᱟᱹᱞᱤᱧ ᱢᱟ ᱚᱱᱠᱟ ᱵᱟᱹᱞᱤᱧ ᱮᱴᱮᱱ ᱵᱟᱲᱟ ᱟᱠᱟᱫ, ᱯᱷᱟᱥᱴ ᱴᱟᱭᱤᱢ ᱱᱚᱰᱮ ᱴᱷᱟᱹᱠᱩᱨᱢᱩᱸᱰᱟ ᱵᱞᱚᱠ ᱨᱮ ᱠᱩᱞᱟᱹᱭᱡᱟᱹᱣ ᱜᱨᱟᱢ ᱨᱮᱞᱤᱧ ᱮᱴᱮᱱ ᱟᱠᱟᱫᱼᱟ ᱯᱨᱟᱭᱤᱡᱽ ᱡᱚᱢ᱾ ᱟᱹᱰᱤ ᱵᱷᱟᱜᱮ ᱞᱤᱧ ᱵᱩᱡᱷᱟᱹᱣᱮᱫᱼᱟ, ᱟᱹᱰᱤ ᱟᱭᱢᱟ ᱦᱚᱲ ᱧᱮᱞ ᱟᱛᱮᱱ᱾ ᱟᱭᱢᱟ ᱦᱚᱲ ᱵᱤᱱ ᱧᱮᱞᱮᱫ ᱠᱚᱣᱟ, ᱨᱟᱹᱥᱠᱟᱹ ᱵᱩᱡᱷᱟᱹᱜ ᱠᱟᱱᱟ᱾ ᱦᱮᱸ᱾ ᱡᱷᱟᱲᱠᱷᱚᱸᱰ ᱚᱠᱟ ᱡᱟᱭᱜᱟ ᱠᱷᱚᱱ ᱵᱤᱱ ᱦᱮᱡ ᱟᱠᱟᱱᱟ? ᱟᱹᱞᱤᱧ ᱡᱷᱟᱲᱠᱷᱚᱸᱰ ᱜᱤᱨᱤᱰᱤ ᱰᱤᱥᱴᱨᱤᱠᱴ᱾ ᱱᱚᱰᱮ ᱫᱚ ᱢᱟᱢᱚ ᱚᱲᱟᱜ ᱪᱮ ᱫᱟᱹᱭ ᱛᱮᱧᱟᱝ ᱚᱲᱟᱜ ᱪᱮ ᱡᱟᱶᱟᱭ ᱚᱲᱟᱜ? ᱡᱟᱶᱟᱭ ᱚᱲᱟᱜ᱾ ᱵᱟᱝᱟ, ᱫᱟᱫᱟ ᱛᱟᱠᱚ ᱚᱲᱟᱜ᱾ ᱫᱟᱫᱟ ᱛᱟᱠᱚ ᱚᱲᱟᱜ᱾ ᱟᱨ ᱛᱤᱱᱟᱹᱜ ᱦᱚᱲ ᱯᱮ ᱦᱮᱡ ᱟᱠᱟᱱᱟ? ᱦᱮᱡ ᱟᱠᱟᱱ ᱜᱮᱭᱟᱞᱮ ᱥᱟᱸᱜᱮ ᱜᱮ᱾ ᱡᱤᱞ ᱯᱮ ᱡᱚᱢ ᱠᱮᱜᱼᱟ? ᱢᱟᱹᱭ, ᱯᱨᱟᱭᱤᱡᱽ ᱡᱚᱢ ᱥᱤᱨᱯᱷᱟᱹ ᱥᱚᱲᱮ, ᱪᱮᱫ ᱵᱟᱠᱷᱨᱟ ᱥᱤᱨᱯᱷᱟᱹ ᱥᱚᱲᱮ ᱫᱚ ᱦᱩᱭᱩᱜᱼᱟ? ᱪᱮᱫ ᱵᱟᱠᱚ ᱥᱤᱨᱯᱷᱟᱹᱭᱟ? ᱥᱤᱨᱯᱷᱟᱹ ᱥᱚᱲᱮ ᱫᱚ ᱱᱚᱜᱼᱚᱭ ᱵᱚᱞ ᱠᱷᱮᱞ ᱠᱚ ᱦᱩᱭᱩᱜ ᱠᱟᱱᱟ, ᱡᱟᱦᱟᱸ ᱨᱮ ᱮᱱᱮᱡ ᱠᱚᱠᱚ ᱤᱫᱤ ᱵᱟᱲᱟᱭᱮᱫᱼᱟ, ᱱᱟᱦᱟᱜ ᱚᱱᱟ ᱯᱨᱟᱭᱤᱡᱽ ᱠᱚ ᱟᱹᱜᱩ ᱠᱟᱱᱟ, ᱡᱟᱦᱟᱸ 5 ᱵᱚᱨᱥᱚ ᱨᱮ ᱛᱷᱚᱨᱮ ᱡᱚᱢ ᱦᱩᱭᱩᱜ ᱠᱟᱱᱟ, ᱛᱚ ᱚᱱᱟ ᱞᱟᱹᱜᱤᱫ ᱛᱮ᱾ ᱚᱱᱟ ᱞᱟᱹᱜᱤᱫ᱾ ᱚᱱᱠᱟ ᱜᱮ ᱟᱨ ᱢᱤᱫᱴᱟᱝ ᱵᱟᱹᱵᱩ ᱢᱮᱱᱟᱭᱟ᱾ ᱵᱟᱹᱵᱩ ᱡᱚᱦᱟᱨ᱾ ᱵᱟᱹᱵᱩ᱾ ᱟᱹᱞᱤᱧ ᱫᱚ ᱵᱷᱤᱢᱚ ᱦᱟᱸᱥᱫᱟ, ᱩᱫᱽᱲᱟᱹ ᱠᱷᱚᱱ ᱞᱤᱧ ᱦᱮᱡ ᱟᱠᱟᱱᱟ᱾ ᱛᱤᱱᱟᱹᱜ ᱨᱟᱹᱥᱠᱟᱹ ᱱᱚᱣᱟ ᱢᱟᱦᱚᱞ? ᱨᱟᱹᱥᱠᱟᱹ ᱫᱚ ᱟᱹᱰᱤ ᱨᱟᱹᱥᱠᱟᱹ᱾ ᱱᱚᱰᱮ ᱫᱚ ᱡᱮ ᱟᱵᱚ ᱥᱟᱱᱛᱟᱲ ᱨᱮ ᱯᱨᱟᱭᱤᱡᱽ ᱡᱚᱢ ᱫᱚ ᱚᱫᱷᱤᱠᱟᱝᱥᱚ ᱡᱟᱭᱜᱟ ᱨᱮᱫᱚ ᱵᱟᱝ ᱦᱩᱭᱩᱜᱼᱟ᱾ ᱡᱮᱦᱮᱛᱩ ᱟᱵᱚ ᱢᱚᱭᱩᱨᱵᱷᱚᱸᱡᱽ ᱰᱤᱥᱴᱨᱤᱠᱴ ᱱᱚᱣᱟ ᱮᱨᱤᱭᱟ, ᱱᱚᱣᱟ ᱥᱚᱨᱚᱛ ᱠᱷᱚᱱ ᱱᱚᱣᱟ ᱯᱟᱥᱴᱟ ᱨᱮᱜᱮ ᱡᱟᱹᱥᱛᱤ ᱞᱮᱠᱟ ᱫᱚ ᱦᱩᱭᱩᱜᱼᱟ᱾ ᱟᱨ ᱟᱵᱚ ᱩᱫᱽᱲᱟᱹ ᱯᱟᱥᱴᱟ ᱫᱚ ᱚᱱᱠᱟ ᱫᱚ ᱵᱟᱝ ᱦᱩᱭᱩᱜᱼᱟ᱾ ᱟᱵᱚ ᱫᱚ ᱡᱟᱦᱟᱸ ᱠᱚ ᱟᱹᱜᱩᱭᱟ, ᱚᱱᱟ ᱫᱚᱠᱚ ᱥᱟᱸᱜᱮ ᱜᱮᱠᱚ ᱡᱚᱢᱟ᱾ ᱱᱚᱛᱮ ᱫᱚ ᱵᱚᱨᱥᱚ ᱡᱟᱠ ᱨᱮ ᱡᱟᱦᱟᱸ ᱠᱚ ᱫᱚᱦᱚᱭᱟ, ᱚᱱᱟ ᱢᱤᱫ ᱥᱮᱠᱷᱟ ᱨᱮ ᱡᱷᱚᱛᱚ ᱫᱤᱥᱚᱢ ᱨᱮᱱ, ᱴᱚᱞᱟ ᱨᱮᱱ ᱡᱟᱦᱟᱸ ᱛᱤᱱᱟᱹᱜ ᱜᱮ ᱯᱮᱲᱟ ᱛᱟᱠᱚ, ᱡᱷᱚᱛᱚ ᱦᱚᱲ ᱠᱚ ᱢᱤᱫ ᱡᱮᱠᱷᱟ ᱨᱮᱠᱚ ᱦᱚᱦᱚ ᱟᱠᱚᱣᱟ᱾ ᱴᱚᱞᱟ ᱨᱮᱱ ᱡᱟᱹᱛᱤ ᱜᱮ ᱯᱮᱲᱟ, ᱟᱠᱚᱨᱮᱱ ᱵᱚᱭᱦᱟ ᱵᱚᱱᱫᱷᱩ, ᱡᱟᱦᱟᱸ ᱜᱮ ᱢᱟᱢᱚ ᱠᱚ, ᱡᱟᱦᱟᱸ ᱜᱮ ᱛᱟᱠᱚ, ᱩᱱᱠᱩ ᱨᱮᱱ ᱜᱟᱛᱮ ᱥᱟᱶᱛᱮ ᱡᱟᱦᱟᱸ ᱜᱮ ᱯᱮᱲᱟ ᱠᱚ ᱦᱤᱡᱩᱜᱼᱟ, ᱩᱱᱠᱩ ᱦᱚᱸᱠᱚ ᱮᱢᱟ ᱠᱚᱜᱮ᱾ ᱱᱚᱰᱮ ᱫᱚ ᱡᱟᱦᱟᱸᱭ ᱜᱮ ᱦᱤᱡᱩᱜᱼᱟ, ᱩᱱᱤ ᱜᱮ ᱡᱚᱢ ᱫᱟᱲᱮᱭᱟᱜᱼᱟᱭ᱾ ᱫᱮ, ᱵᱟᱝ ᱪᱤᱱᱦᱟᱹᱣ ᱦᱚᱲ ᱫᱚ ᱵᱟᱠᱚ ᱮᱢᱟᱭ ᱢᱮᱱᱛᱮ ᱠᱟᱛᱷᱟ ᱫᱚ ᱵᱟᱝ ᱠᱟᱱᱟ᱾ ᱵᱟᱝ ᱪᱤᱱᱦᱟᱹᱣ ᱦᱚᱲ ᱦᱚᱸ ᱡᱩᱫᱤ ᱱᱚᱰᱮ ᱦᱤᱡᱩᱜᱼᱟ, ᱱᱤᱦᱟᱹᱛᱤ ᱡᱚᱢ ᱫᱚᱠᱚ ᱮᱢᱟᱭᱟ᱾ ᱚᱱᱟ ᱜᱮ ᱢᱤᱫᱴᱟᱝ ᱨᱟᱹᱥᱠᱟᱹ ᱵᱩᱡᱷᱟᱹᱜᱼᱟ᱾ ᱡᱩᱫᱤ ᱵᱟᱝ ᱵᱟᱰᱟᱭ ᱦᱚᱲ ᱦᱚᱸ ᱡᱩᱫᱤ ᱱᱚᱝᱠᱟᱛᱮ ᱦᱚᱨᱛᱮ ᱪᱟᱞᱟᱜᱼᱟᱭ, ᱩᱱᱤ ᱦᱚᱸ ᱡᱩᱫᱤ ᱦᱮᱡ ᱠᱟᱛᱮ ᱛᱤᱸᱜᱩᱱᱟᱭ, ᱩᱱᱤ ᱦᱚᱸ ᱡᱚᱢ ᱫᱚᱠᱚ ᱮᱢᱟᱭᱟ᱾ ᱚᱱᱟ ᱟᱨ ᱱᱚᱰᱮ ᱫᱚ ᱱᱟᱹᱭᱦᱟᱹᱨ ᱵᱤᱱ ᱦᱮᱡ ᱟᱠᱟᱱᱟ ᱪᱮ ᱢᱟᱢᱚ ᱚᱲᱟᱜ ᱪᱮ ᱫᱟᱫᱟ ᱚᱲᱟᱜ ᱪᱮ ᱦᱤᱞᱤ ᱚᱲᱟᱜ? ᱱᱚᱰᱮ ᱫᱚ ᱢᱟᱢᱚ ᱦᱚᱧᱦᱟᱨᱤᱧ ᱛᱚᱠᱲᱟᱜ ᱠᱟᱱᱟ ᱱᱚᱣᱟ ᱫᱚ᱾ ᱟᱹᱰᱤ ᱟᱹᱰᱤ ᱥᱟᱨᱦᱟᱣ᱾ ᱢᱟᱢᱚ ᱦᱚᱧᱦᱟᱨ ᱚᱲᱟᱜ ᱠᱚ ᱦᱮᱡ ᱮᱱᱟ᱾ ᱜᱚᱢᱠᱮ ᱡᱚᱦᱟᱨ᱾ ମୁଁ ଆକ୍ଚୁଆଲି ସିରପା ସୋଡ଼େ ପାଇଁ, ଯେଉଁ କୁଲେଇ ଗ୍ରାମରେ ସିରପା ସୋଡ଼େ ହେଉଛି, ମୁଁ ସାୟଦ ଫୌଜରେ ଅଛି, ମୁଁ ତ୍ରିପୁରାରୁ ଆସି ଏଇଟା ମୁଁ ଆଟେଣ୍ଡ କରିଛି। ବହୁତ ବଢ଼ିଆ ଲାଗୁଛି, ବହୁତ ଖୁସି, ବହୁତ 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 ଧନ୍ୟବାଦ ମୁଁ ଅନୁଷ୍ଠାନକୁ ଜଣାଇବି। सिरपा सोड़े माने? सिरपा सोड़े मतलब ये जो ना शायद ये कहते कि जो ना जितना भी इनका रिश्तेदार है वो सारे को बुला के जो ना काटे। एक तो ये जो त्योहार की तरह ही होता है, तो जितना भी उनका रिश्तेदार है सारे को बुला के जो है ना अपने रिश्तेदार को सारे को बुला के अपने काटे एक ही जगह बैठ के खाना खिलाते हैं, इसको ही सिरपा सोड़े कहते हैं। अब कितना लोग आया है? हम आए अपने फैमिली में, त्रिपुरा से मैं आ रखा हूँ सिर्फ। कैसे लगता है? बहुत अच्छा लग रहा है, यहाँ आने के बाद बहुत अच्छा लग रहा है। मेरे को इतना खुशी लग रहा है कि जो है ना इतना दूर से मैं आ रखा हूँ, सिर्फ मैं सिरपा सोड़े जोम के लिए मैं आ रखा हूँ। बहुत खुश हूँ, बहुत आनंद लग रहा है मेरे को। ᱳᱰᱤᱥᱟ ᱢᱚᱭᱩᱨᱵᱷᱚᱸᱡᱽ ᱴᱷᱟᱹᱠᱩᱨᱢᱩᱸᱰᱟ ᱵᱞᱚᱠ ᱠᱩᱞᱟᱹᱭᱡᱟᱹᱣ ᱟᱹᱛᱩ ᱯᱨᱟᱭᱤᱡᱽ ᱥᱚᱲᱮ ᱟᱠᱷᱲᱟ ᱛᱟᱞᱟ ᱠᱷᱚᱱ ᱟᱹᱞᱤᱧ ᱜᱮ ᱡᱚᱜᱽᱫᱤᱥ ᱢᱩᱨᱢᱩ, ᱥᱟᱱᱟᱢ ᱠᱚ ᱡᱚᱦᱟᱨ᱾